ᱛᱚ ᱡᱟᱦᱟᱸ ᱴᱷᱮᱱ ᱜᱮ ᱟᱯᱮ ᱫᱷᱚᱨᱚ ᱵᱟᱯᱞᱟ ᱚᱲᱟᱜ ᱯᱮ ᱥᱮᱱ ᱟᱠᱟᱱᱟ ᱥᱟᱯᱳᱡᱽ, ᱛᱚ ᱟᱯᱮ ᱯᱮ ᱧᱮᱞ ᱟᱠᱟᱫ ᱜᱮᱭᱟ, ᱢᱚᱛᱞᱚᱵ ᱦᱟᱺᱰᱤ ᱯᱟᱹᱨᱣᱟᱹ ᱨᱮᱭᱟᱜ ᱥᱢᱮᱞ ᱢᱟ ᱦᱤᱡᱩᱜ ᱜᱮᱭᱟ ᱡᱟᱹᱥᱛᱤ ᱠᱷᱟᱱ ᱦᱟᱺᱰᱤ, ᱵᱟᱯᱞᱟ ᱚᱲᱟᱜ ᱦᱩᱭᱮᱱ, ᱵᱷᱟᱸᱰᱟᱱ ᱚᱲᱟᱜ ᱦᱩᱭᱮᱱ, ᱵᱟᱴ ᱞᱟᱭᱤᱯᱷ ᱨᱮ ᱯᱷᱟᱥᱴ ᱴᱟᱭᱤᱢ ᱢᱤᱫᱴᱟᱝ ᱚᱱᱠᱟ ᱵᱟᱯᱞᱟ ᱚᱲᱟᱜ ᱤᱧ ᱦᱮᱡ ᱟᱠᱟᱱᱟ ᱡᱟᱦᱟᱸ ᱴᱷᱮᱱ ᱠᱤ ᱦᱚᱞᱟ ᱠᱷᱚᱱ ᱛᱮᱦᱮᱧ ᱫᱷᱟᱹᱵᱤᱡ ᱦᱟᱺᱰᱤ ᱨᱮᱭᱟᱜ ᱥᱢᱮᱞ ᱟᱹᱣᱨᱤ ᱦᱤᱡᱩᱜᱼᱟ᱾ ᱥᱳ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱤᱧ ᱥᱟᱞᱟᱜ ᱛᱮᱦᱮᱧ ᱥᱚᱢ ᱢᱮᱱᱟᱭᱟ᱾ ᱮᱠᱪᱩᱭᱮᱞ ᱨᱮ ᱤᱧ ᱦᱚᱞᱟ ᱵᱟᱨᱤᱯᱟᱫᱟ, ᱢᱚᱛᱞᱚᱵ ᱵᱟᱨᱤᱯᱟᱫᱟ ᱵᱟᱝᱟ, ᱱᱤᱛᱚᱝ ᱢᱤᱱᱟᱹᱧᱟ ᱵᱮᱛᱱᱚᱴᱤ ᱨᱮ᱾ ᱮᱠᱪᱩᱭᱮᱞ ᱢᱤᱫᱴᱟᱝ ᱣᱮᱰᱤᱝ ᱵᱷᱤᱰᱤᱭᱳ, ᱢᱚᱛᱞᱚᱵ ᱥᱟᱱᱛᱟᱞᱤ ᱣᱮᱰᱤᱝ ᱵᱷᱤᱰᱤᱭᱳ ᱥᱩᱴ ᱱᱟᱦᱟᱜ ᱞᱤᱧ ᱦᱮᱡ ᱟᱠᱟᱱᱟ᱾ ᱟᱨ ᱛᱮᱦᱮᱧ ᱫᱚ ᱰᱮᱴ ᱫᱚ ᱛᱤᱱᱟᱹᱜ? 13 ᱮᱯᱨᱤᱞ, 13 ᱢᱮ, 13 ᱢᱮ, ᱦᱮᱸ ᱞᱟ᱾ ᱟᱨ ᱮᱠᱪᱩᱭᱮᱞᱤ ᱠᱳᱞᱠᱟᱛᱟ ᱨᱤᱧ ᱛᱟᱦᱮᱸ ᱞᱮᱱᱟ, ᱟᱯᱮ ᱵᱷᱟᱹᱵᱤᱭᱟ ᱚᱠᱟ ᱞᱮᱠᱟᱨᱮ ᱱᱚᱰᱮ ᱫᱚ ᱥᱮᱴᱮᱨ ᱮᱱᱟ, ᱛᱟᱞᱟ ᱨᱮᱭᱟᱜ ᱡᱟᱨᱱᱤ ᱫᱚ ᱛᱟᱢ ᱚᱠᱟᱭᱮᱱᱟ ᱯᱮ ᱵᱷᱟᱹᱵᱤᱭᱮᱫ ᱠᱷᱟᱱ, ᱚᱱᱟ ᱡᱟᱨᱱᱤ ᱨᱮᱭᱟᱜ ᱵᱷᱤᱰᱤᱭᱳ ᱫᱚ ᱱᱟᱦᱟᱜ ᱞᱤᱝᱠ ᱱᱟᱦᱟᱜ ᱰᱤᱥᱠᱨᱤᱯᱥᱚᱱ ᱨᱮ ᱮᱢ ᱠᱟᱜᱼᱟ, ᱦᱤᱱᱫᱤ ᱛᱤᱧ ᱵᱞᱚᱜ ᱟᱠᱟᱫᱼᱟ ᱱᱟᱦᱟᱜ, ᱪᱮᱫ ᱚᱠᱟ ᱞᱮᱠᱟᱨᱤᱧ ᱦᱮᱡ ᱮᱱᱟ᱾ ᱡᱚᱛᱚᱣᱟᱜ ᱢᱟ ᱞᱚᱠᱰᱟᱣᱩᱱ ᱟᱠᱟᱱᱟ, ᱪᱮᱫ ᱞᱮᱠᱟᱨᱤᱧ ᱦᱮᱡ ᱮᱱᱟ, ᱠᱚᱱᱯᱷᱤᱭᱩᱡᱽ ᱟᱞᱚᱯᱮ ᱠᱚᱱᱯᱷᱤᱭᱩᱡᱚᱜᱼᱟ, ᱚᱱᱟ ᱵᱷᱤᱰᱤᱭᱳ ᱱᱟᱦᱟᱜ ᱥᱮᱱ ᱠᱟᱛᱮ ᱧᱮᱞ ᱯᱮ, ᱤᱱᱴᱟᱨᱮᱥᱴᱤᱝ ᱵᱷᱤᱰᱤᱭᱳ ᱠᱟᱱᱟ᱾ ᱟᱨ ᱛᱮᱦᱮᱧ ᱫᱚ ᱵᱮᱥᱤᱠᱟᱞᱤ ᱡᱟᱦᱟᱸ ᱣᱮᱰᱤᱝ ᱦᱮᱱᱟᱜ, ᱚᱱᱟ ᱜᱮ ᱱᱟᱦᱟᱜ ᱠᱟᱵᱷᱟᱨᱮᱜᱼᱟ ᱞᱮ ᱱᱟᱦᱟᱜ, ᱟᱨ ᱚᱱᱟ ᱥᱟᱶᱛᱮ ᱵᱞᱚᱜᱤᱝ ᱦᱚᱸ ᱱᱟᱦᱟᱜ ᱤᱧ ᱵᱞᱚᱜᱤᱝᱟ᱾ ᱟᱨ ᱱᱤᱛᱚᱝ ᱫᱚ ᱱᱟᱦᱟᱜ ᱚᱱᱟ ᱞᱟᱭᱤᱴ ᱚᱠᱟᱭᱮᱱᱟ? ᱞᱟᱭᱤᱴ ᱚᱠᱟᱭᱮᱱᱟ? ᱱᱚᱜᱼᱚ ᱱᱚᱣᱟ ᱛᱟᱦᱞᱮ ᱦᱚᱞᱟ ᱧᱤᱫᱟᱹ ᱡᱟᱦᱟᱸ ᱚᱱᱟ ᱞᱟᱭᱤᱴ ᱥᱮᱴᱟᱯ ᱛᱟᱦᱮᱸ ᱞᱮᱱᱟ, ᱛᱟᱦᱞᱮ ᱚᱱᱟ ᱨᱮᱭᱟᱜ ᱤᱧ ᱜᱮ ᱵᱟᱲᱟᱭ ᱛᱩᱞᱩᱡ ᱛᱮ ᱪᱮᱫ ᱞᱮᱠᱟ ᱨᱮᱪᱚ ᱡᱩᱞ ᱦᱚᱪᱚ ᱠᱮᱜᱼᱟᱹᱧ, ᱢᱚᱛᱞᱚᱵ ᱨᱟᱯᱟᱜ ᱮᱱᱟ ᱱᱚᱣᱟ ᱫᱚ ᱥᱟᱱᱛᱟᱲ ᱛᱮᱫᱚ᱾ ᱱᱚᱣᱟ ᱠᱤᱨᱤᱧ ᱱᱟᱦᱟᱜ ᱞᱤᱧ ᱥᱮᱱᱚᱜ ᱠᱟᱱᱟ ᱟᱨ ᱵᱮᱛᱱᱚᱴᱤ, ᱟᱨ ᱚᱸᱰᱮ ᱠᱷᱚᱱ ᱨᱩᱣᱟᱹᱲ ᱠᱟᱛᱮ ᱱᱟᱦᱟᱜ, ᱚᱸᱰᱮ ᱜᱮ ᱱᱟᱦᱟᱜ ᱣᱮᱰᱤᱝ ᱵᱷᱤᱰᱤᱭᱳ ᱱᱟᱦᱟᱜ ᱥᱩᱴ ᱦᱩᱭᱩᱜᱼᱟ᱾ ᱛᱚ ᱟᱨ ᱵᱮᱛᱱᱚᱴᱤ ᱨᱮ ᱪᱮᱫ ᱚᱱᱟ ᱴᱚᱞᱟ ᱧᱩᱛᱩᱢ ᱪᱮᱫ ᱛᱟᱢ? ᱢᱚᱦᱩᱞᱤᱭᱟᱹ᱾ ᱢᱚᱦᱩᱞᱤᱭᱟᱹ, ᱢᱚᱦᱩᱞᱤᱭᱟᱹ ᱴᱚᱞᱟ ᱨᱮ ᱢᱮᱱᱟᱜ ᱞᱮᱭᱟ᱾ ᱟᱨ ᱵᱮᱥ ᱜᱮ ᱠᱚᱯᱟᱨᱮᱴ ᱦᱚᱲ ᱠᱟᱱᱟ ᱠᱚ ᱡᱚᱛᱚ ᱟᱠᱚ ᱯᱷᱮᱢᱤᱞᱤ ᱨᱮ᱾ ᱯᱷᱮᱢᱤᱞᱤ ᱨᱮ ᱠᱚᱢ ᱢᱮᱢᱵᱟᱨ ᱦᱚᱲ ᱜᱮ, ᱢᱤᱠᱥᱤᱝ ᱦᱚᱲ ᱠᱟᱱᱟ ᱠᱚ᱾ ᱟᱨ ᱢᱚᱛᱞᱚᱵ ᱱᱚᱝᱠᱟ ᱠᱚ ᱡᱚᱛᱚ ᱦᱚᱲ ᱫᱷᱚᱨᱚ ᱠᱚᱯᱟᱨᱮᱴ ᱞᱮᱭᱟ ᱥᱮ ᱠᱚ᱾ ᱛᱚ ᱟᱨ ᱥᱟᱱᱛᱟᱲᱤ ᱡᱟᱦᱟᱸ ᱴᱨᱟᱰᱤᱥᱚᱱᱟᱞ ᱣᱮᱰᱤᱝ ᱵᱷᱤᱰᱤᱭᱳ ᱠᱚᱨᱮ ᱫᱚ ᱤᱧ ᱱᱚᱣᱟ ᱠᱷᱟᱹᱛᱤᱨ ᱡᱟᱹᱥᱛᱤ ᱤᱱᱴᱟᱨᱮᱥᱴ ᱤᱧ ᱤᱫᱤᱭᱟ, ᱠᱟᱞᱪᱟᱨ ᱵᱟᱨᱮᱛᱮ ᱡᱟᱹᱥᱛᱤ ᱵᱟᱲᱟᱭ ᱫᱟᱲᱮᱭᱟᱜ ᱟᱹᱧ ᱟᱨ ᱡᱚᱛᱚ ᱠᱤᱪᱷᱩ, ᱚᱱᱟ ᱠᱷᱟᱹᱛᱤᱨ ᱛᱮ᱾ ᱟᱨ ᱵᱮᱥ ᱜᱮ ᱱᱟᱦᱟᱜ ᱯᱟᱞᱮ ᱱᱤᱭᱟᱹ ᱫᱷᱟᱣ ᱟᱣᱩᱴᱯᱩᱴ ᱦᱚᱸ ᱦᱤᱡᱩᱜᱼᱟ᱾ ᱛᱚ ᱟᱨ ᱥᱚᱢ ᱢᱮᱱᱟᱭᱟ, ᱥᱚᱢᱟᱜ ᱮᱠᱥᱯᱤᱨᱤᱭᱮᱱᱥ ᱜᱮ ᱪᱮᱫ ᱮ ᱞᱟᱹᱭᱟ᱾ ᱥᱚᱱ, ᱪᱮᱫ ᱞᱮᱠᱟᱢ ᱵᱩᱡᱷᱟᱹᱣᱟ? ᱦᱚᱞᱟᱧ ᱢᱮᱛᱟᱢ ᱠᱟᱱ ᱛᱟᱦᱮᱸᱫ, ᱪᱮᱫ ᱵᱟᱭ ᱥᱚᱭᱮᱫ ᱢᱮᱭᱟ ᱱᱚᱰᱮ? ᱟᱪᱪᱷᱟ, ᱟᱪᱪᱷᱟ, ᱦᱳᱭ, ᱦᱟᱺᱰᱤ ᱯᱟᱹᱣᱨᱟᱹ ᱠᱚ ᱵᱟᱝ ᱛᱟᱦᱮᱸ ᱞᱮᱱᱟ᱾ ᱛᱚ, ᱚᱱᱟᱜᱮ ᱢᱤᱫᱴᱤᱡ, ᱢᱟᱱᱮ, ᱱᱚᱝᱠᱟᱱ ᱣᱮᱰᱤᱝ ᱞᱤᱧ ᱧᱮᱞᱮᱜᱼᱟ, ᱡᱟᱦᱟᱸ ᱨᱮᱜᱮ ᱟᱵᱚ ᱥᱟᱱᱛᱟᱲᱟᱜ ᱣᱮᱰᱤᱝ ᱦᱩᱭᱩᱜᱼᱟ, ᱢᱟᱱᱮ, ᱦᱟᱺᱰᱤ ᱯᱟᱹᱣᱨᱟᱹ ᱫᱚ ᱱᱤᱦᱟᱹᱛ ᱜᱮ ᱛᱟᱦᱮᱱᱟ, ᱠᱚᱢᱚᱱ ᱜᱮᱭᱟ᱾ ᱯᱟᱨ ᱦᱚᱞᱟᱱᱟᱜ ᱡᱟᱦᱟᱸ, ᱢᱟᱱᱮ, ᱱᱤᱛᱚᱜ ᱡᱟᱦᱟᱸ ᱣᱮᱰᱤᱝ ᱞᱮ ᱦᱮᱡ ᱟᱠᱟᱱᱟ, ᱱᱚᱰᱮ ᱦᱟᱺᱰᱤ ᱯᱟᱹᱣᱨᱟᱹ ᱚᱱᱟ ᱥᱢᱮᱞ ᱵᱟᱝ ᱛᱟᱦᱮᱸ ᱞᱮᱱᱟ ᱠᱤ, ᱢᱟᱱᱮ, ᱢᱤᱫᱴᱤᱡ ᱫᱚᱨᱥᱚᱱ ᱦᱚᱸ ᱵᱟᱝ ᱧᱟᱢ ᱞᱮᱱᱟ᱾ ᱛᱚ, ᱚᱱᱟ ᱜᱮ ᱢᱤᱫᱴᱤᱡ ᱟᱡᱤᱵ ᱵᱩᱡᱷᱟᱹᱜ ᱠᱟᱱᱟ, ᱪᱮᱫᱟᱜ ᱥᱮ ᱯᱷᱟᱨᱥᱴ ᱴᱟᱭᱤᱢ ᱚᱱᱠᱟᱱ ᱮᱠᱥᱯᱤᱨᱤᱭᱮᱱᱥ ᱦᱩᱭᱩᱜ ᱠᱟᱱᱟ᱾ ᱟᱨ ᱚᱱᱟ ᱫᱚ ᱵᱷᱟᱹᱜᱤ ᱠᱟᱛᱷᱟ ᱠᱟᱱ ᱜᱮᱭᱟ, ᱵᱷᱟᱹᱜᱤ ᱫᱚ ᱵᱟᱝ, ᱢᱟᱱᱮ ᱪᱮᱫ, ᱠᱟᱹᱴᱤᱡ ᱢᱟᱲᱟᱝ ᱠᱷᱚᱱ ᱚᱱᱟ ᱵᱟᱵᱚ ᱮᱠᱥᱯᱤᱨᱤᱭᱮᱱᱥ ᱟᱠᱟᱫᱼᱟ, ᱛᱚ ᱚᱱᱟ ᱠᱟᱹᱴᱤᱡ, ᱢᱟᱱᱮ, ᱮᱴᱟᱜ ᱫᱷᱟᱨᱟ ᱵᱩᱡᱷᱟᱹᱜ ᱠᱟᱱᱟ᱾ ᱵᱟᱹᱠᱤ ᱫᱚ ᱵᱮᱥ ᱜᱮᱭᱟ, ᱟᱹᱰᱤ ᱪᱚᱨᱚᱠ ᱦᱚᱲ, ᱢᱟᱱᱮ, ᱟᱹᱰᱤ ᱠᱳᱚᱯᱟᱨᱮᱴᱤᱵᱷ ᱦᱚᱲ ᱠᱟᱱᱟ ᱠᱚ ᱡᱷᱚᱛᱚ ᱦᱚᱲ ᱜᱮ, ᱟᱹᱰᱤ ᱢᱤᱠᱥᱤᱝ, ᱢᱚᱛᱞᱚᱵ, ᱴᱟᱭᱤᱯ ᱦᱚᱲ ᱠᱟᱱᱟ ᱠᱚ ᱡᱷᱚᱛᱚ ᱦᱚᱲ ᱜᱮ, ᱟᱹᱰᱤ ᱪᱚᱨᱚᱠ ᱥᱟᱯᱳᱨᱴ ᱠᱚ ᱮᱢᱚᱜ ᱠᱟᱱᱟ᱾ ᱟᱨ ᱧᱮᱞᱮᱫᱼᱟ ᱵᱚ ᱡᱟᱦᱟᱸ ᱴᱷᱮᱱ ᱣᱮᱰᱤᱝ ᱦᱩᱭᱩᱜ ᱠᱟᱱᱟ, ᱴᱨᱟᱭ ᱯᱮ ᱠᱚᱢ ᱠᱷᱚᱱ ᱠᱚᱢ ᱦᱟᱺᱰᱤ ᱯᱟᱹᱨᱣᱟᱹ ᱛᱮ, ᱟᱵᱚ ᱵᱚᱸᱜᱟ ᱵᱩᱨᱩ ᱵᱟᱠᱷᱨᱟ ᱫᱚ ᱴᱷᱤᱠ ᱜᱮᱭᱟ, ᱠᱚᱢ ᱠᱷᱚᱱ ᱠᱚᱢ ᱡᱟᱦᱟᱸ ᱛᱤᱱᱟᱹᱜ ᱢᱤᱱᱤᱢᱟᱢ ᱦᱤᱥᱟᱹᱵ ᱛᱮ ᱦᱟᱺᱰᱤ ᱯᱟᱹᱨᱣᱟᱹ ᱛᱮ ᱵᱟᱯᱞᱟ ᱠᱚ ᱦᱩᱭᱩᱜ ᱢᱟ᱾ ᱟᱨ ᱚᱠᱚᱭ ᱧᱩ ᱦᱚᱲ ᱢᱟᱯᱮ ᱨᱚᱦᱮᱫ ᱤᱧ ᱜᱮᱭᱟ ᱱᱟᱦᱟᱜ, ᱵᱟᱰᱟᱭ ᱜᱤᱭᱟᱹᱧ, ᱦᱟᱺᱰᱤ ᱯᱟᱹᱨᱣᱟᱹ ᱵᱟᱝᱠᱷᱟᱱ ᱚᱠᱟ ᱡᱟᱭᱜᱟ ᱨᱮ, ᱵᱟᱰᱟᱭ ᱜᱤᱭᱟᱹᱧ, ᱧᱩ ᱦᱚᱲ ᱡᱟᱦᱟᱸᱭ ᱠᱟᱱᱟ ᱵᱚ, ᱦᱟᱺᱰᱤ ᱵᱟᱵᱚᱱ ᱧᱩᱭᱟ᱾ ᱚᱠᱚᱭ ᱧᱩ ᱯᱟᱹᱨᱠᱟᱹᱣ ᱦᱚᱲ, ᱩᱱᱤ ᱢᱟ ᱵᱟᱭ ᱥᱟᱴᱟᱜ ᱜᱮᱭᱟ, ᱡᱟᱦᱟᱸ ᱛᱤᱱᱟᱹᱜ ᱦᱟᱺᱰᱤᱢ ᱮᱢᱟᱭ ᱨᱮᱦᱚᱸ᱾ ᱫᱟᱠᱟᱢ ᱮᱢᱟᱭ ᱵᱟᱭ ᱡᱚᱢᱟ, ᱠᱤᱱᱛᱩ ᱦᱟᱺᱰᱤ ᱫᱚᱭ ᱧᱩᱭ ᱜᱮᱭᱟ᱾ ᱟᱨ ᱱᱤᱛᱚᱜ ᱱᱟᱦᱟᱜ ᱞᱟᱭᱤᱴ ᱚᱸᱰᱮ ᱠᱤᱨᱤᱧ ᱱᱟᱦᱟᱜ ᱞᱤᱧ ᱥᱮᱱᱚᱜ ᱠᱟᱱᱟ, ᱛᱟᱨᱯᱚᱨ ᱚᱸᱰᱮ ᱠᱷᱚᱱ ᱱᱟᱦᱟᱜ ᱤᱧ ᱦᱤᱡᱩᱜᱼᱟ, ᱚᱠᱟ ᱴᱷᱮᱱ ᱣᱮᱰᱤᱝ ᱦᱩᱭᱩᱜ ᱠᱟᱱᱟ, ᱚᱱᱟ ᱨᱮᱭᱟᱜ ᱴᱚᱞᱟ ᱨᱮᱭᱟᱜ ᱵᱷᱤᱰᱤᱭᱳ ᱱᱟᱦᱟᱜ ᱤᱧ ᱫᱮᱠᱷᱟᱣ ᱟᱯᱮᱭᱟ, ᱟᱨ ᱚᱠᱟ ᱞᱮᱠᱟ ᱣᱮᱰᱤᱝ ᱠᱚ ᱱᱟᱦᱟᱜ ᱦᱩᱭᱩᱜ ᱠᱟᱱᱟ, ᱞᱟᱥᱴ ᱫᱷᱟᱹᱵᱤᱡ ᱛᱟᱦᱮᱱ ᱯᱮ, ᱡᱩᱫᱤ ᱵᱟᱯᱮ ᱛᱟᱦᱮᱸ ᱠᱟᱱᱟ᱾ What comes after ᱛᱚ, ᱱᱚᱰᱮ ᱱᱚᱣᱟ ᱞᱤᱧ ᱧᱟᱢ ᱠᱮᱜᱼᱟ ᱱᱟᱦᱟᱜ, ᱛᱚ ᱱᱤᱛᱚᱜ ᱞᱤᱧ ᱨᱩᱣᱟᱹᱲ ᱠᱟᱱᱟ ᱱᱟᱦᱟᱜ, ᱡᱟᱦᱟᱸ ᱠᱟᱹᱢᱤ ᱨᱮᱞᱤᱧ ᱦᱮᱡ ᱞᱮᱱᱟ ᱦᱩᱭᱮᱱ ᱛᱟᱹᱞᱤᱧᱟ᱾ ᱟᱨ ᱪᱮᱫ? ᱦᱮᱸ, ᱵᱟᱨᱭᱟ ᱯᱮᱭᱟ ᱫᱚᱠᱟᱱ ᱨᱮ ᱯᱟᱱᱛᱮ ᱠᱟᱛᱮ ᱧᱟᱢ ᱠᱮᱜᱼᱟ ᱞᱤᱧ᱾ ᱦᱳᱭ, ᱵᱟᱨᱭᱟ ᱯᱮᱭᱟ ᱫᱚᱠᱟᱱ ᱯᱟᱱᱛᱮ ᱵᱟᱲᱟ ᱠᱟᱛᱮ ᱧᱟᱢ ᱦᱩᱭᱱᱟ, ᱵᱟᱠᱷᱟᱱ ᱟᱹᱰᱤ ᱠᱚᱥᱴᱚ ᱜᱮᱭᱟ᱾ ᱱᱚᱝᱠᱟᱱ ᱡᱟᱭᱜᱟ ᱨᱮ ᱢᱟᱱᱮ ᱵᱟᱢ ᱧᱟᱢ ᱠᱷᱟᱱ ᱟᱨᱦᱚᱸ ᱠᱚᱥᱴᱚᱜᱼᱟ, ᱢᱟᱱᱮ ᱠᱟᱹᱢᱤ ᱵᱟᱝ ᱦᱩᱭᱩᱜᱼᱟ ᱥᱮ, ᱚᱱᱟ ᱜᱮ ᱢᱟᱱᱮ ᱫᱤᱠᱠᱟᱛ ᱫᱚ, ᱵᱟᱠᱷᱟᱱ ᱫᱚ ᱪᱮᱫ ᱦᱚᱸ ᱵᱟᱝ᱾ ᱟᱨ ᱦᱮᱡ ᱟᱠᱟᱱᱟ ᱢᱟᱱᱮ ᱠᱟᱹᱢᱤ ᱦᱩᱭᱩᱜ ᱫᱚᱨᱠᱟᱨ ᱜᱮ᱾ ᱥᱳ ᱯᱷᱟᱭᱱᱟᱞᱤ ᱞᱤᱧ ᱥᱮᱴᱮᱨ ᱮᱱᱟ ᱱᱚᱰᱮ᱾ ᱵᱚᱠᱥ ᱪᱟᱹᱞᱩ ᱟᱠᱟᱱᱟ ᱛᱚ ᱵᱟᱭ ᱟᱸᱡᱚᱢᱚᱜ ᱠᱟᱱᱟ ᱱᱟᱦᱟᱜ᱾ ᱟᱨ ᱱᱚᱣᱟ ᱫᱚ ᱣᱮᱰᱤᱝ ᱜᱮᱴ᱾ Gotta let you say, 'cause I fuck it up. So appreciate I could ᱛᱚ ᱮᱠᱪᱩᱭᱮᱞᱤ ᱥᱮᱛᱟᱜ ᱵᱞᱚᱜᱤᱝ ᱥᱴᱟᱨᱴ ᱞᱮᱜᱼᱟ, ᱛᱟᱨᱯᱚᱨᱮ ᱠᱷᱚᱱ ᱟᱨ ᱛᱟᱞᱟᱨᱮ ᱵᱞᱚᱜᱤᱝ ᱵᱟᱠᱷᱨᱟ ᱴᱟᱭᱤᱢ ᱵᱟᱹᱧ ᱧᱟᱢ ᱞᱮᱫᱟ, ᱪᱮᱫᱟᱜ ᱟᱹᱰᱤ ᱞᱚᱜᱚᱱ ᱞᱚᱜᱚᱱ ᱵᱟᱯᱞᱟ ᱪᱟᱵᱟᱭᱮᱱᱟ᱾ ᱚᱱᱟ ᱛᱟᱞᱟᱨᱮ ᱯᱷᱳᱴᱳ ᱥᱩᱴ, ᱵᱷᱤᱰᱤᱭᱳ ᱥᱩᱴ ᱨᱮ ᱵᱤᱡᱤᱧ ᱛᱟᱦᱮᱸ ᱞᱮᱱᱟ᱾ ᱟᱨ ᱱᱚᱰᱮ ᱱᱚᱝᱠᱟ ᱵᱟᱯᱞᱟ ᱦᱩᱭᱩᱜ ᱠᱟᱱ ᱛᱟᱦᱮᱸᱫ᱾ ᱟᱨ ᱱᱚᱛᱮ ᱨᱮ ᱥᱚᱢ ᱢᱮᱱᱟᱭᱟ, ᱥᱚᱢ ᱦᱚᱸ ᱨᱮᱥᱴ ᱱᱤᱛᱚᱜ ᱮᱱᱟ, ᱫᱟᱠᱟ ᱞᱮ ᱡᱚᱢᱮᱜᱼᱟ᱾ ᱴᱟᱭᱤᱢ ᱛᱤᱱᱟᱹᱜ ᱦᱩᱭ ᱠᱟᱱᱟ? ᱴᱟᱭᱤᱢ 4 ᱵᱟᱡᱟᱜ ᱞᱟᱹᱜᱤᱫ᱾ ᱱᱤᱛᱚᱜ ᱱᱟᱦᱟᱜ ᱵᱤᱥᱚᱭ ᱱᱟᱦᱟᱜ ᱞᱮ ᱥᱮᱱᱚᱜ ᱞᱟᱹᱜᱤᱫ, ᱡᱟᱦᱟᱸ ᱴᱷᱮᱱ ᱢᱚᱛᱞᱚᱵ ᱱᱚᱣᱟ ᱢᱟ ᱠᱩᱲᱤ ᱚᱲᱟᱜ ᱠᱟᱱᱟ, ᱠᱚᱲᱟ ᱚᱲᱟᱜ ᱱᱟᱦᱟᱜ ᱞᱮ ᱥᱮᱱᱚᱜ ᱞᱟᱹᱜᱤᱫ᱾ ᱱᱚᱣᱟ ᱫᱚ ᱵᱟᱝ ᱠᱟᱱᱟ, ᱱᱚᱝᱠᱟᱱᱟᱜ ᱜᱮ ᱟᱨ ᱢᱤᱫᱴᱟᱝ ᱱᱚᱣᱟ ᱴᱟᱭᱤᱯ ᱥᱤ ᱠᱟᱱᱟ᱾ ᱱᱚᱣᱟ ᱫᱚ ᱦᱟᱸᱜ ᱟᱨ ᱠᱟᱹᱴᱤᱡ ᱦᱩᱰᱤᱧ ᱧᱚᱜ᱾ ᱟᱫᱚ ᱱᱟᱦᱟᱜ ᱤᱭᱟᱹ ᱞᱮᱠᱟᱱᱟᱜ ᱦᱮᱸᱫᱮᱭᱟᱜ ᱜᱮ ᱯᱚᱛᱲᱟ ᱜᱮ᱾ ᱯᱚᱛᱲᱟ ᱜᱮ, ᱦᱳᱭ, ᱚᱱᱟ ᱜᱮ᱾ ᱧᱮᱞ ᱫᱤᱧ, ᱟᱯᱮᱭᱟᱜ ᱠᱟᱱᱟ ᱵᱟᱝ? ᱦᱳᱭ᱾ ᱥᱳ, ᱱᱤᱛᱚᱜ ᱱᱟᱦᱟᱜ ᱱᱚᱰᱮ ᱥᱟᱢᱟᱱ ᱠᱚ ᱛᱟᱞᱮ ᱞᱮ ᱯᱮᱠᱤᱝ ᱟᱠᱟᱜᱼᱟ ᱟᱨ ᱥᱮᱱᱚᱜ ᱞᱟᱹᱜᱤᱫ ᱱᱟᱦᱟᱜ ᱞᱮ, ᱨᱩᱣᱟᱹᱲ ᱞᱟᱹᱜᱤᱫ ᱞᱮ᱾ ᱵᱟᱵᱟ ᱵᱷᱟᱭ ᱰᱨᱳᱱ ᱵᱟᱠᱷᱨᱟ ᱦᱮᱡ ᱞᱮᱱᱟ᱾ ᱵᱟᱵᱟ ᱵᱷᱤᱡᱩᱣᱟᱞ ᱟᱨᱴ, ᱵᱟᱲᱟᱭ ᱜᱮᱭᱟ ᱯᱮ ᱡᱚᱛᱚ ᱦᱚᱲ᱾ ᱥᱟᱢᱟᱱ ᱠᱚ ᱯᱮᱠ ᱟᱠᱟᱱᱟ ᱛᱟᱞᱮ, ᱵᱟᱵᱟ ᱵᱷᱟᱭ ᱫᱚ ᱱᱟᱦᱟᱜ ᱵᱟᱨᱤᱯᱟᱫᱟ ᱨᱮ ᱱᱟᱦᱟᱜ ᱛᱟᱦᱮᱱᱟ, ᱟᱞᱮ ᱫᱚ ᱵᱤᱥᱚᱭ ᱞᱮ ᱥᱮᱱᱚᱜᱼᱟ, ᱤᱛᱩᱫ ᱥᱤᱸᱫᱩᱨ ᱯᱷᱩᱴᱮᱡᱽ ᱟᱹᱜᱩ ᱵᱟᱠᱷᱨᱟ ᱱᱟᱦᱟᱜ ᱞᱮ ᱥᱮᱱᱚᱜᱼᱟ᱾ ᱟᱨ ᱵᱟᱯᱞᱟ ᱢᱟ ᱵᱮᱥ ᱛᱮᱜᱮ ᱦᱩᱭᱮᱱᱟ, ᱞᱚᱜᱚᱱ ᱞᱚᱜᱚᱱ ᱠᱟᱹᱴᱤᱡ ᱟᱨ ᱠᱟᱹᱴᱤᱡ ᱴᱟᱭᱤᱢ ᱛᱟᱦᱮᱸ ᱠᱚᱜ ᱠᱷᱟᱱ ᱟᱨ ᱠᱟᱹᱴᱤᱡ ᱵᱮᱥ ᱯᱷᱳᱴᱳᱜᱨᱟᱯᱷᱤ ᱦᱩᱭ ᱠᱚᱜᱼᱟ᱾ ᱰᱮᱠᱳᱨᱮᱥᱚᱱ ᱫᱚ ᱟᱹᱰᱤ ᱵᱷᱟᱹᱜᱤ ᱜᱮ ᱛᱟᱦᱮᱸ ᱞᱮᱱᱟ, ᱧᱮᱞᱮᱫᱼᱟ ᱯᱮ᱾ ᱟᱨ ᱱᱚᱰᱮ ᱛᱤᱱᱟᱹᱜ ᱥᱟᱢᱟᱱ ᱠᱚ, ᱜᱤᱯᱷᱴ ᱠᱚᱠᱚ ᱠᱟᱣᱩᱱᱴᱤᱝ ᱮᱜᱼᱟ᱾ ᱯᱩᱨᱟᱹ ᱴᱟᱭᱤᱴ ᱪᱟᱵᱟ, ᱦᱚᱞᱟ ᱵᱟᱞᱮ ᱡᱟᱹᱯᱤᱫ ᱠᱟᱱᱟ, ᱱᱤᱛᱚᱝ ᱠᱷᱟᱹᱞᱤ ᱥᱮᱱ ᱠᱟᱛᱮ ᱱᱟᱦᱟᱜ ᱚᱱᱟ ᱯᱷᱩᱴᱮᱡᱽ ᱠᱚ ᱟᱹᱜᱩ ᱠᱟᱛᱮ ᱡᱟᱹᱯᱤᱫᱟ ᱱᱟᱦᱟᱜ ᱤᱧ᱾ ᱟᱨ ᱦᱚᱨ ᱨᱮ ᱥᱮᱱᱚᱜ ᱡᱚᱠᱷᱚᱱ ᱡᱟᱦᱟᱱᱟᱜ ᱵᱟᱫ ᱵᱟᱹᱠᱤ ᱠᱟᱛᱷᱟ ᱪᱮᱫ ᱞᱮᱠᱟ ᱮᱠᱥᱯᱤᱨᱤᱭᱮᱱᱥ ᱛᱟᱦᱮᱱ ᱛᱟᱦᱮᱸᱭᱮᱱᱟ ᱣᱮᱰᱤᱝ ᱨᱮᱭᱟᱜ ᱤᱧ ᱞᱟᱹᱭ ᱟᱯᱮᱭᱟ᱾ ᱛᱚ ᱩᱱᱟᱹᱜ ᱫᱷᱟᱹᱵᱤᱡ ᱵᱞᱚᱜ ᱧᱮᱞ ᱦᱟᱛᱟᱲ ᱯᱮ᱾ ᱱᱤᱛᱚᱝ ᱜᱮ ᱮᱦᱚᱵ ᱟᱠᱟᱱ ᱞᱮᱠᱟᱧ ᱵᱩᱡᱷᱟᱹᱣᱮᱫᱼᱟ ᱤᱧ ᱢᱟ᱾ ᱫᱤᱴᱟ ᱠᱷᱟᱭᱫᱮᱞᱩ᱾ ᱪᱩᱯ, ᱪᱩᱯ᱾ ᱮᱠᱪᱩᱭᱮᱞᱤ ᱱᱚᱣᱟ ᱵᱟᱯᱞᱟ ᱨᱮ ᱮᱠᱥᱯᱤᱨᱤᱭᱮᱱᱥ ᱫᱚᱧ ᱞᱟᱹᱭᱟ, ᱱᱚᱣᱟ ᱵᱟᱯᱞᱟ ᱨᱮ ᱯᱷᱟᱥᱴ ᱠᱟᱛᱷᱟ ᱢᱟ ᱦᱟᱺᱰᱤ ᱯᱟᱹᱨᱣᱟᱹ ᱵᱟᱝ ᱛᱟᱦᱮᱸ ᱞᱮᱱᱟ, ᱡᱤᱨᱳ᱾ ᱠᱷᱟᱹᱞᱤ ᱵᱚᱸᱜᱟ ᱵᱩᱨᱩ ᱵᱟᱠᱷᱨᱟ ᱠᱟᱹᱴᱤᱡ ᱠᱚ ᱤᱭᱩᱡᱽ ᱧᱚᱜ ᱞᱮᱜᱼᱟ, ᱵᱟᱝᱠᱷᱟᱱ ᱡᱟᱦᱟᱸ ᱢᱚᱬᱮ ᱦᱚᱲ ᱠᱚᱦᱚᱸ ᱠᱚ ᱦᱮᱡ ᱞᱮᱱᱟ, ᱠᱳᱞᱰ ᱰᱨᱤᱝᱠᱥ ᱛᱮᱠᱚ ᱮᱢᱟᱫ ᱠᱚ ᱛᱟᱦᱮᱸᱫ᱾ ᱱᱚᱣᱟ ᱟᱹᱰᱤ ᱵᱮᱥᱤᱧ ᱵᱩᱡᱷᱟᱹᱣ ᱠᱮᱜᱼᱟ᱾ ᱥᱮᱠᱮᱱᱰ ᱛᱷᱤᱝ, ᱥᱟᱱᱛᱟᱲ ᱣᱮᱰᱤᱝ ᱨᱮ ᱡᱟᱦᱟᱸ ᱴᱷᱮᱱ ᱜᱤᱧ ᱥᱮᱱ ᱟᱠᱟᱱᱟ, ᱤᱧ ᱢᱚᱛᱞᱚᱵ ᱥᱟᱱᱛᱟᱲ ᱨᱮᱫᱚ ᱡᱟᱦᱟᱸ ᱴᱷᱮᱱ ᱜᱮ ᱥᱮᱱᱚᱜ ᱯᱮ, ᱵᱷᱟᱞᱮ ᱜᱮ ᱟᱢ ᱠᱮᱢᱮᱨᱟ ᱢᱮᱱᱮᱢ ᱥᱮᱱ ᱟᱠᱟᱱ, ᱵᱷᱟᱞᱮ ᱟᱢ ᱡᱟᱦᱟᱱᱟᱜ ᱠᱟᱹᱢᱤ ᱵᱟᱠᱷᱨᱟᱢ ᱥᱮᱱ ᱟᱠᱟᱱᱟ, ᱫᱷᱚᱨᱚ ᱥᱟᱱᱛᱟᱲ ᱵᱟᱯᱞᱟ ᱦᱩᱭᱩᱜ ᱠᱟᱱᱟ, ᱥᱟᱱᱛᱟᱲ ᱴᱷᱮᱱᱮᱢ ᱥᱮᱱ ᱟᱠᱟᱱᱟ, ᱛᱚ ᱨᱮᱥᱯᱮᱠᱴ ᱫᱚ ᱤᱱᱟᱹᱜ ᱜᱮᱢ ᱧᱟᱢᱟ᱾ ᱥᱟᱱᱛᱟᱲ ᱫᱚ ᱡᱚᱛᱚ ᱢᱚᱛᱞᱚᱵ ᱯᱮᱲᱟ ᱥᱚᱢᱟᱱ ᱜᱮ, ᱢᱤᱫ ᱥᱚᱢᱟᱱ ᱞᱚᱴᱟ ᱫᱟᱜ ᱠᱚ ᱚᱰᱚᱠ ᱟᱢᱟ, ᱡᱟᱸᱜᱟ ᱠᱚ ᱟᱹᱨᱩᱵ ᱢᱮᱭᱟ, ᱡᱚᱛᱚ ᱠᱤᱪᱷᱩ ᱥᱮᱢ᱾ ᱛᱚ ᱚᱱᱟ ᱠᱷᱟᱹᱛᱤᱨ ᱱᱤᱡᱮᱨ ᱚᱲᱟᱜ ᱵᱟᱯᱞᱟ ᱞᱮᱠᱟᱧ ᱯᱷᱤᱞ ᱠᱮᱜᱼᱟ᱾ ᱟᱨ 2 ᱫᱤᱱ ᱨᱮ ᱢᱤᱫᱴᱟᱝ ᱯᱷᱮᱢᱤᱞᱤ ᱴᱟᱭᱤᱯ ᱵᱚᱱᱰᱤᱝ ᱦᱩᱭ ᱞᱮᱱᱟ ᱛᱟᱞᱮ᱾ ᱥᱳ ᱟᱹᱰᱤ ᱵᱮᱥᱤᱧ ᱵᱩᱡᱷᱟᱹᱣ ᱠᱮᱜᱼᱟ᱾ ᱟᱨ ᱡᱚᱛᱚ ᱟᱠᱚ ᱯᱷᱮᱢᱤᱞᱤ ᱨᱮ ᱡᱚᱛᱚ ᱦᱚᱲ ᱠᱚᱢ ᱦᱚᱲ ᱢᱮᱱᱟᱜ ᱠᱚᱣᱟ, ᱢᱮᱱᱠᱷᱟᱱ ᱟᱹᱰᱤ ᱵᱮᱥ ᱦᱚᱲ ᱢᱮᱱᱟᱜ ᱠᱚᱣᱟ᱾ ᱟᱨ ᱱᱤᱛᱚᱜ ᱱᱟᱦᱟᱜ ᱩᱱᱠᱩ ᱠᱩᱲᱤ ᱚᱲᱟᱜ ᱱᱟᱦᱟᱜ ᱞᱮ, ᱚᱠᱟ ᱴᱷᱮᱱ ᱢᱚᱛᱞᱚᱵ ᱡᱟᱶᱟᱭ ᱠᱮᱫᱮᱭᱟ ᱠᱚ ᱱᱟᱦᱟᱜ, ᱚᱱᱟ ᱩᱱᱠᱩ ᱚᱲᱟᱜ, ᱠᱚᱲᱟ ᱚᱲᱟᱜ ᱱᱟᱦᱟᱜ ᱞᱮ ᱥᱮᱱᱚᱜ ᱠᱟᱱᱟ᱾ ᱩᱱᱠᱩ ᱚᱲᱟᱜ ᱫᱚ ᱵᱤᱥᱳᱭ ᱨᱮ᱾ ᱠᱷᱟᱹᱞᱤ ᱢᱤᱫᱴᱟᱝ ᱤᱛᱩᱫ ᱥᱤᱸᱫᱩᱨ ᱯᱷᱩᱴᱮᱡᱽ ᱟᱹᱜᱩ ᱵᱟᱠᱷᱨᱟ ᱤᱧᱤᱧ ᱥᱮᱱᱚᱜ ᱠᱟᱱᱟ ᱱᱤᱛᱚᱜ ᱯᱷᱟᱥᱴ, ᱡᱮᱦᱮᱛᱩ ᱱᱟᱣᱟ ᱱᱟᱣᱟ ᱣᱮᱰᱤᱝ ᱥᱩᱴ ᱮᱜ ᱟᱹᱧ᱾ ᱛᱚ ᱚᱱᱟ ᱠᱷᱟᱹᱛᱤᱨ ᱛᱮ ᱱᱤᱛᱚᱝ ᱠᱟᱹᱴᱤᱡ ᱤᱧᱟᱹᱜ ᱡᱟᱦᱟᱸ ᱛᱷᱤᱢ ᱛᱟᱦᱮᱱ ᱠᱟᱱᱟ ᱤᱧᱟᱹᱜ ᱣᱮᱰᱤᱝ ᱵᱷᱤᱰᱤᱭᱳ ᱨᱮ, ᱚᱱᱟ ᱠᱟᱹᱴᱤᱡ ᱢᱟᱱᱮ ᱢᱮᱱᱴᱮᱱ ᱥᱟᱱᱟᱧ ᱠᱟᱱᱟ, ᱵᱮᱥ ᱴᱷᱤᱠ ᱵᱩᱡᱷᱟᱹᱜ ᱢᱟ ᱢᱮᱱᱛᱮ᱾ ᱟᱨ ᱚᱱᱟ ᱠᱷᱟᱹᱛᱤᱨ ᱩᱱᱟᱹᱜ ᱥᱟᱺᱜᱤᱧ ᱢᱚᱛᱞᱚᱵ ᱞᱟᱜᱽᱵᱷᱟᱜᱽ ᱥᱩᱱᱩᱢ ᱩᱱᱟᱹᱜ ᱴᱟᱠᱟ ᱨᱮᱭᱟᱜ ᱠᱷᱚᱨᱪᱚ ᱠᱟᱛᱮ ᱟᱨ ᱴᱨᱟᱵᱷᱮᱞ ᱠᱟᱛᱮ ᱥᱮᱱ ᱠᱟᱛᱮ ᱢᱤᱫᱴᱟᱝ ᱯᱷᱩᱴᱮᱡᱽ ᱠᱷᱟᱹᱞᱤ ᱤᱛᱩᱫ ᱥᱤᱸᱫᱩᱨ ᱯᱷᱩᱴᱮᱡᱽ ᱟᱹᱜᱩ ᱵᱟᱠᱷᱨᱟᱧ ᱥᱮᱱᱚᱜ ᱠᱟᱱᱟ᱾ ᱟᱨ ᱟᱯᱮ ᱠᱚᱦᱚᱸ ᱫᱷᱚᱨᱚ ᱟᱯᱮ ᱵᱮᱥᱴ ᱣᱮᱰᱤᱝ ᱵᱷᱤᱰᱤᱭᱳ ᱵᱮᱱᱟᱣ ᱥᱟᱱᱟᱭᱮᱫ ᱯᱮᱭᱟ, ᱛᱚ ᱤᱧ ᱥᱟᱞᱟᱜ ᱯᱮ ᱠᱚᱱᱴᱟᱠᱴ ᱫᱟᱲᱮᱭᱟᱜᱼᱟ, ᱠᱚᱱᱴᱟᱠᱴ ᱱᱚᱢᱵᱚᱨ ᱱᱚᱰᱮ ᱧᱮᱞᱚᱜ ᱠᱟᱱᱟ ᱱᱟᱦᱟᱜ᱾ ᱟᱨ ᱛᱚ ᱧᱮᱞ ᱯᱮ, ᱥᱮᱴᱮᱨᱚᱜ ᱠᱟᱹᱱᱟᱹᱧ ᱱᱟᱦᱟᱜ, ᱵᱤᱥᱳᱭ ᱱᱤᱛᱚᱝ ᱦᱮᱡ ᱥᱮᱱᱚᱜ ᱠᱟᱱᱟ ᱱᱚᱣᱟ ᱫᱚ ᱦᱚᱨ ᱨᱮ᱾ ᱟᱨ ᱤᱧ ᱥᱟᱞᱟᱜ ᱥᱮᱱᱚᱜ ᱠᱟᱱᱟ ᱱᱩᱭ ᱦᱟᱸᱥᱫᱟ ᱵᱟᱹᱵᱩ, ᱪᱤᱞᱤ? ᱥᱤᱵᱩᱱ ᱦᱟᱸᱥᱫᱟ, ᱪᱚᱭᱛᱚᱱ ᱢᱩᱨᱢᱩ᱾ ᱟᱨ ᱥᱚᱢ ᱛᱤᱠᱤᱱ ᱫᱚ ᱢᱟᱲᱟᱝ ᱥᱮᱫ ᱠᱟᱱᱟ, ᱥᱠᱩᱴᱤ ᱛᱮᱠᱤᱱ ᱥᱮᱱ ᱟᱠᱟᱱᱟ᱾ ᱛᱚ ᱧᱮᱞ ᱦᱩᱭᱩᱜ ᱠᱟᱱᱟ ᱪᱮᱫ ᱪᱤᱠᱟᱹᱜ ᱠᱟᱱᱟ, ᱩᱱᱠᱤᱱ ᱦᱚᱸ ᱦᱟᱸᱜ ᱠᱤᱱ ᱥᱮᱱᱚᱜᱼᱟ᱾ ᱛᱟᱨᱯᱚᱨᱮ ᱠᱮᱢᱮᱨᱟ ᱠᱚ ᱱᱟᱦᱟᱜ ᱰᱮᱞᱤᱵᱷᱟᱨᱤ ᱦᱩᱭᱩᱜᱼᱟ ᱱᱟᱦᱟᱜ᱾ ᱛᱚ ᱧᱮᱞᱮᱫ ᱟᱹᱧ ᱱᱟᱦᱟᱜ ᱚᱱᱟ ᱠᱚᱲᱟ ᱚᱲᱟᱜ ᱪᱮᱫ ᱞᱮᱠᱟ ᱦᱩᱭᱩᱜ ᱠᱟᱱᱟ, ᱠᱚᱲᱟ ᱚᱲᱟᱜ᱾ ᱟᱨ ᱛᱮᱦᱮᱧ ᱟᱹᱰᱤ ᱜᱟᱱ ᱥᱩᱴᱤᱝ ᱨᱮᱜᱮ ᱵᱤᱡᱤᱧ ᱛᱟᱦᱮᱸᱭᱮᱱᱟ, ᱚᱱᱟ ᱠᱷᱟᱹᱛᱤᱨ ᱡᱟᱹᱥᱛᱤ ᱵᱷᱤᱰᱤᱭᱳ ᱵᱞᱚᱜᱤᱝ ᱵᱟᱹᱧ ᱵᱞᱚᱜᱤᱝ ᱫᱟᱲᱮᱭᱟᱫᱟ᱾ ᱵᱳᱨ ᱮᱫ ᱯᱮᱭᱟᱹᱧ ᱯᱟᱞᱮᱱ᱾ ᱥᱳ ᱪᱮᱫ ᱦᱚᱸ ᱵᱟᱝ ᱠᱟᱱᱟ, ᱢᱟᱲᱟᱝ ᱥᱮᱫ ᱵᱮᱥ ᱵᱮᱥ ᱵᱷᱤᱰᱤᱭᱳ ᱦᱤᱡᱩᱜᱼᱟ᱾ Back it up, heaven on the way, don't you know I'm up for up, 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 for up, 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 up. If you wanna wake up, there's places I could take ya. Lost in the dream of what. ᱮᱠᱫᱚᱢ ᱢᱚᱛᱞᱚᱵ ᱫᱮᱥᱤ ᱞᱟᱠᱡᱟᱨᱤ ᱞᱟᱭᱤᱯᱷ, ᱢᱚᱛᱞᱚᱵ ᱟᱞᱟᱜᱽ ᱜᱮ ᱢᱟᱡᱟ ᱢᱮᱱᱟᱜᱼᱟ ᱱᱚᱰᱮ ᱫᱚ᱾ ᱧᱮᱞᱚᱜ ᱠᱟᱹᱱᱟᱹᱧ ᱪᱮ ᱵᱟᱝᱟ, ᱡᱟᱸᱜᱟ ᱛᱤᱧ ᱫᱚ ᱪᱮᱫ ᱮᱢ ᱨᱟᱠᱟᱵᱮᱫ? ᱪᱚᱴ ᱧᱚᱜ ᱢᱮ᱾ ᱦᱚᱸ᱾